ᱚᱠᱛᱮ ᱱᱮᱰᱟ ᱞᱮᱠᱟ ᱛᱮᱜᱮ ᱯᱚᱪᱷᱤᱢ ᱢᱮᱫᱤᱱᱤᱯᱩᱨ ᱡᱮᱞᱟ ᱜᱚᱲᱵᱮᱛᱟ 3 ᱱᱟᱢᱵᱟᱨ ᱵᱤᱰᱤᱳ ᱚᱯᱷᱤᱥ ᱠᱚ ᱜᱷᱮᱨᱟᱣ ᱠᱮᱫᱟ ᱵᱩᱜᱲᱤ ᱫᱤᱥᱚᱢ ᱢᱟᱜ ᱢᱚᱬᱮ ᱠᱚᱢᱤᱴᱤ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱠᱷᱚᱵᱚᱨ ᱨᱮ ᱵᱟᱲᱟᱭ ᱠᱟᱱᱟ ᱵᱟᱝᱢᱟ ᱯᱟᱨᱚᱢᱮᱱ 4 ᱡᱟᱱᱩᱣᱟᱨᱤ ᱚᱸᱰᱮᱱ ᱵᱤᱰᱤᱳ ᱟᱡ ᱨᱮᱱ ᱢᱟᱲᱛᱮ ᱠᱚ ᱵᱷᱮᱡᱟ ᱠᱟᱛᱮ ᱵᱩᱜᱲᱤ ᱫᱤᱥᱚᱢ ᱡᱟᱦᱮᱨ ᱨᱮ ᱢᱤᱫᱴᱟᱝ ᱰᱷᱮᱠᱚᱡ ᱠᱚᱞ ᱥᱟᱶᱛᱮ ᱵᱟᱨ ᱜᱚᱴᱟᱝ ᱦᱟᱭᱢᱟᱥᱴ ᱢᱟᱨᱥᱟᱞ ᱵᱟᱹᱛᱤ ᱵᱟᱹᱭᱥᱟᱹᱣ ᱞᱟᱹᱜᱤᱫ ᱛᱮ ᱡᱟᱭᱜᱟᱭ ᱪᱤᱠᱷᱱᱟᱹ ᱦᱚᱴᱚ ᱠᱟᱜ ᱛᱟᱦᱮᱱᱟ᱾ ᱥᱟᱶᱛᱮ ᱚᱱᱟ ᱡᱟᱭᱜᱟ ᱨᱮ ᱵᱮᱱᱟᱨ ᱦᱚᱸᱭ ᱟᱠᱟ ᱦᱚᱴᱚ ᱞᱮᱫᱟ᱾ ᱛᱮᱦᱮᱧ 3 ᱪᱟᱸᱫᱚ ᱦᱩᱭ ᱯᱟᱨᱚᱢᱮᱱ ᱨᱮᱦᱚᱸ ᱵᱤᱰᱤᱳ ᱚᱯᱷᱤᱥ ᱠᱷᱚᱱ ᱟᱨ ᱡᱟᱦᱟᱱ ᱩᱫᱽᱡᱳᱜᱽ ᱜᱮ ᱵᱟᱝ ᱧᱮᱞ ᱮᱱᱟ᱾ ᱚᱱᱟᱛᱮ ᱵᱞᱚᱠ ᱚᱯᱷᱤᱥ ᱜᱷᱮᱨᱟᱣ ᱠᱟᱹᱢᱤ ᱦᱚᱨᱟ ᱠᱚ ᱦᱟᱛᱟᱣ ᱠᱮᱫᱟ ᱢᱮᱱᱛᱮ ᱵᱟᱲᱟᱭ ᱠᱟᱱᱟ᱾ ᱪᱚᱞᱚ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱤᱫ ᱢᱟᱲᱛᱮ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ তো আজকে কর্মসূচি কী ছিল? আমাদের কর্মসূচি মূলত আজকে আমাদের যে আদিবাসীদের ধর্মীয় রীতি অনুযায়ী যে জাহের স্থান রয়েছে, বুগড়ি দিসম জাহের স্থান, চন্দ্রকোনা রোডের কদমডিয়া রেলগেট সংলগ্ন জায়গায়, তো সেই জাহের স্থানে আমাদের ব্লকের আধিকারিক যিনি আমাদের বিডিও সাহেব আছেন, উনি গত 4ই জানুয়ারি উনি বলেছিলেন ওখানে একটা নলকূপ দেবেন, পানীয় নলকূপ এবং দুটো হাইমাস্ট লাইট। সেই অনুপাতে উনি ওনার প্রতিনিধিদের পাঠিয়ে সেই জায়গাটাকে চিহ্নিতকরণ করেন এবং সেই জায়গাতে উনি ব্যানার টাঙিয়ে দেন। তারই পরিপ্রেক্ষিতে উনি যখন ওনার কাজ এখনও শুরু হয়নি, তার জন্য আমরা মার্চের 3 তারিখ লিখিত আকারে জানিয়েছিলাম, তারপরেও দেখছি কোনো সুরাহা পায়নি। অনবরত চিঠি দেওয়ার পর আমাদের কর্মসূচি আজ 2রা এপ্রিল, 3রা এপ্রিল থেকে কর্মসূচিটা ছিল অনির্দিষ্টকালীন বিডিও অফিস ঘেরাও কর্মসূচি। সেই অনুপাতেই আজকে কিন্তু আমরা বিডিও অফিসের ঘেরাও কর্মসূচি গ্রহণ করেছি। আপনার নাম আর ডিজিগনেশন? আমার নাম শিবুলাল মুর্মু, ভারত জাকাত মাঝি পারগানা মহল, গড়বেতা 3 নম্বর বুগড়ি মুলুকের জগ পারগানা। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱡᱩᱫᱟᱹ ᱡᱩᱫᱟᱹ ᱫᱟᱹᱵᱤ ᱟᱛᱮ ᱯᱚᱪᱷᱤᱢ ᱢᱮᱫᱤᱱᱤᱯᱩᱨ ᱟᱨ ᱡᱷᱟᱲᱜᱨᱟᱢ ᱡᱮᱞᱟ ᱥᱟᱥᱚᱱᱤᱭᱟᱹ ᱜᱷᱮᱨᱟᱣ ᱠᱟᱹᱢᱤ ᱦᱚᱨᱟ ᱫᱟᱨᱟᱭ ᱠᱟᱱ 17 ᱮᱯᱨᱤᱞ ᱠᱷᱚᱱᱟᱜ ᱮᱦᱚᱵᱚᱜᱼᱟ᱾ ᱚᱱᱟ ᱨᱮᱭᱟᱜ ᱥᱟᱹᱛ ᱥᱟᱯᱲᱟᱣ ᱞᱮᱠᱟᱛᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱡᱚᱜᱚ ᱯᱟᱨᱜᱟᱱᱟ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱜᱟᱞᱢᱟᱨᱟᱣ ᱯᱮ ᱫᱚᱦᱚ ᱟᱠᱟᱫ ᱛᱟᱵᱚᱱᱟ, ᱱᱚᱰᱮ ᱪᱮᱫ ᱤᱫᱤ ᱠᱟᱛᱮ ᱯᱮ ᱫᱚᱦᱚ ᱟᱠᱟᱫ ᱛᱟᱵᱚᱱᱟ, ᱚᱱᱟᱜᱮ ᱢᱤᱫ ᱵᱟᱨ ᱠᱟᱛᱷᱟ ᱨᱚᱲ ᱟᱵᱚᱱ᱾ ᱡᱚᱦᱟᱨ ᱜᱮ᱾ ᱡᱷᱟᱲᱜᱨᱟᱢ ᱡᱮᱞᱟ ᱢᱟᱹᱡᱷᱤ ᱯᱟᱨᱜᱟᱱᱟ ᱢᱚᱦᱚᱞ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱷᱟᱲᱜᱨᱟᱢ ᱡᱮᱞᱟ ᱡᱚᱜᱚ ᱯᱟᱨᱜᱟᱱᱟ ᱠᱟᱹᱱᱟᱹᱧ᱾ ᱛᱮᱦᱮᱧ ᱡᱟᱦᱟᱸ ᱱᱚᱰᱮ ᱜᱟᱞᱢᱟᱨᱟᱣ ᱫᱚᱦᱚ ᱟᱠᱟᱱᱟ, ᱱᱚᱣᱟ ᱫᱚ ᱦᱩᱭᱩᱜ ᱠᱟᱱᱟ ᱫᱟᱨᱟᱭ ᱠᱟᱱ 17 ᱮᱯᱨᱤᱞ ᱡᱷᱟᱲᱜᱨᱟᱢ ᱡᱮᱞᱟ ᱥᱟᱶᱛᱮ ᱯᱚᱥᱪᱤᱢ ᱢᱮᱫᱽᱱᱤᱯᱩᱨ ᱡᱮᱞᱟ ᱵᱟᱱᱟᱨ ᱡᱮᱞᱟ ᱞᱟᱹᱜᱤᱫ ᱰᱤᱮᱢ ᱴᱷᱮᱱ ᱢᱤᱫᱴᱟᱝ ᱚᱱᱤᱨᱫᱤᱥᱴᱚᱠᱟᱞ ᱢᱤᱫᱴᱟᱝ ᱜᱷᱮᱨᱟᱣ ᱠᱚᱨᱢᱚᱥᱩᱪᱤ ᱢᱮᱱᱟᱜᱼᱟ᱾ ᱚᱱᱟ ᱜᱷᱮᱨᱟᱣ ᱠᱚᱨᱢᱚᱥᱩᱪᱤ ᱨᱮ ᱡᱷᱟᱲᱜᱨᱟᱢ ᱡᱮᱞᱟ ᱛᱟᱹᱨᱤ ᱢᱮᱱᱟᱜ 88 ᱜᱚᱴᱟᱝ ᱢᱩᱞᱩᱠ ᱯᱟᱨᱜᱟᱱᱟ ᱵᱟᱵᱟ ᱥᱟᱶᱛᱟ ᱨᱮᱱ ᱥᱟᱯᱟᱵ ᱛᱤᱠᱚ, ᱚᱱᱟ ᱛᱟᱹᱨᱤ ᱨᱮ ᱢᱮᱱᱟᱜ ᱯᱤᱲ ᱠᱚ, ᱯᱤᱲ ᱨᱮᱱ ᱥᱟᱯᱟᱵ ᱛᱤᱠᱚ ᱦᱮᱡ ᱠᱟᱛᱮ ᱱᱚᱰᱮ ᱡᱷᱟᱲᱜᱨᱟᱢ ᱡᱮᱞᱟ ᱥᱩᱥᱟᱹᱨᱤᱭᱟᱹ ᱠᱚ ᱥᱟᱶᱛᱮ ᱯᱟᱨᱜᱟᱱᱟ ᱵᱟᱵᱟ ᱦᱚᱯᱚᱱ ᱠᱚ ᱦᱮᱡ ᱠᱟᱛᱮ ᱡᱟᱦᱟᱸ ᱞᱮ ᱜᱟᱞᱢᱟᱨᱟᱣ ᱜᱚᱴᱟ ᱠᱮᱫᱟ, ᱫᱟᱨᱟᱭ ᱠᱟᱱ 17 ᱮᱯᱨᱤᱞ ᱡᱟᱛᱮ ᱱᱟᱭᱛᱮ ᱱᱟᱯᱟᱭ ᱛᱮ ᱵᱩᱜᱤ ᱥᱟᱺᱦᱤᱡ ᱠᱮᱴᱮᱡ ᱥᱟᱺᱦᱤᱡ ᱛᱮ ᱫᱤᱨᱜᱷᱚ ᱞᱟᱜᱟᱛᱟᱨ ᱡᱟᱦᱟᱸ ᱚᱱᱟ ᱚᱵᱚᱨᱳᱫᱷ ᱦᱮᱱᱟᱜᱼᱟ ᱰᱤᱮᱢ ᱴᱷᱮᱱ ᱜᱷᱮᱨᱟᱣ, ᱚᱱᱟ ᱜᱷᱮᱨᱟᱣ ᱞᱮ ᱥᱚᱯᱷᱚᱞᱟ, ᱤᱱᱟᱹ ᱜᱮᱞᱮ ᱜᱟᱞᱢᱟᱨᱟᱣ ᱜᱚᱴᱟ ᱟᱠᱟᱫᱟ᱾ ᱚᱱᱟ ᱠᱷᱟᱹᱛᱤᱨ ᱥᱤᱧ ᱧᱤᱫᱟᱹ ᱛᱟᱦᱮᱸ ᱦᱩᱭᱩᱜᱼᱟ, ᱚᱱᱟ ᱠᱷᱟᱹᱛᱤᱨ ᱛᱮ ᱡᱟᱦᱟᱸ ᱛᱤᱱᱟᱹᱜ ᱯᱨᱚᱥᱛᱩᱛᱤ ᱚᱱᱟ ᱠᱷᱟᱹᱛᱤᱨ ᱜᱮ ᱨᱚᱯᱚᱲᱮᱱᱟ᱾ ᱚᱱᱟ ᱦᱤᱥᱟᱹᱵ ᱛᱮ ᱛᱮᱦᱮᱧ ᱥᱟᱱᱟᱢ ᱠᱚ ᱜᱚᱴᱟᱭ ᱟᱠᱟᱫ ᱫᱮᱵᱮᱞ ᱫᱮᱣᱟᱱ ᱦᱮᱡ ᱠᱟᱛᱮ ᱥᱟᱹᱠᱷᱤ ᱥᱚᱵᱷᱟ ᱱᱚᱣᱟ ᱜᱮᱞᱮ ᱜᱚᱴᱟ ᱟᱠᱟᱫᱟ᱾ ᱡᱚᱦᱟᱨ ᱜᱮ᱾ ᱥᱟᱶ ᱥᱟᱶᱛᱮ ᱛᱮᱦᱮᱧ ᱱᱚᱰᱮ ᱥᱮᱴᱮᱨ ᱟᱠᱟᱱᱟᱭ ᱡᱷᱟᱲᱜᱨᱟᱢ ᱡᱮᱞᱟ ᱜᱚᱰᱮᱛ ᱢᱟᱱᱚᱛᱟᱱ ᱥᱚᱢᱟᱭ ᱦᱟᱸᱥᱫᱟ ᱜᱚᱢᱠᱮ᱾ ᱢᱟ ᱱᱚᱣᱟ ᱜᱷᱮᱨᱟᱣ ᱠᱚᱨᱢᱚᱥᱩᱪᱤ, ᱰᱤᱮᱢ ᱜᱷᱮᱨᱟᱣ ᱠᱚᱨᱢᱚᱥᱩᱪᱤ ᱤᱫᱤ ᱠᱟᱛᱮ ᱟᱹᱵᱤᱱ ᱦᱚᱸ ᱫᱤᱥᱚᱢ ᱦᱚᱲ ᱠᱟᱹᱡ ᱥᱟᱸᱫᱮᱥ ᱪᱟᱞ ᱠᱟᱛᱟᱵᱚᱱ ᱵᱤᱱ᱾ ᱡᱚᱦᱟᱨ᱾ ᱛᱮᱦᱮᱧ ᱫᱷᱟᱹᱵᱤᱡ ᱛᱮ ᱟᱵᱚ ᱵᱚᱱ ᱵᱟᱲᱟᱭ ᱜᱮᱭᱟ, ᱱᱚᱣᱟ ᱯᱚᱥᱪᱤᱢ ᱵᱚᱝᱜᱚ ᱥᱚᱨᱠᱟᱨ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱜ ᱮᱛᱚᱦᱚᱵ ᱟᱠᱟᱫᱟᱭ᱾ 1980 ᱥᱟᱞ ᱠᱷᱚᱱ, 2008 ᱥᱟᱞ ᱠᱷᱚᱱ, 2011-12 ᱟᱵᱚ ᱫᱚᱯᱷᱟᱭ ᱫᱚᱯᱷᱟᱭ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱮᱛᱚᱦᱚᱵ ᱟᱠᱟᱱ ᱨᱮᱦᱚᱸ, ᱟᱵᱚ ᱠᱚᱣᱟᱜ ᱱᱚᱣᱟ ᱥᱟᱱᱛᱟᱲᱤ ᱢᱤᱰᱤᱭᱟᱢ ᱛᱮ ᱥᱮᱪᱮᱫ ᱨᱮ ᱡᱟᱦᱟᱸ ᱟᱱᱟᱴ ᱮᱴᱠᱮᱴᱚᱬᱮ ᱱᱤᱛ ᱦᱚᱸ ᱢᱮᱱᱟᱜ ᱜᱮᱭᱟ, ᱚᱱᱟ ᱠᱚ ᱥᱚᱞᱦᱮ ᱞᱟᱹᱜᱤᱫ ᱛᱮ ᱥᱟᱱᱛᱟᱲᱤ ᱢᱤᱰᱤᱭᱟᱢ ᱮᱰᱩᱠᱮᱥᱚᱱ ᱵᱳᱨᱰ ᱥᱮ ᱥᱮᱪᱮᱫ ᱢᱟᱰᱮᱨ ᱥᱮ ᱥᱤᱠᱠᱷᱟ ᱯᱚᱨᱥᱚᱫ ᱞᱟᱹᱠᱛᱤ ᱟᱵᱚᱱ ᱠᱟᱱᱟ᱾ ᱚᱱᱟ ᱞᱮᱠᱟᱛᱮ ᱯᱚᱥᱪᱤᱢ ᱵᱚᱝᱜᱚ ᱥᱚᱨᱠᱟᱨ ᱴᱷᱮᱱ ᱟᱵᱚᱣᱟᱜ ᱫᱟᱹᱵᱤ, ᱯᱚᱥᱪᱤᱢ ᱵᱚᱝᱜᱚ ᱥᱤᱠᱠᱷᱟ ᱢᱚᱱᱛᱨᱤ ᱴᱷᱮᱱ ᱟᱵᱚᱣᱟᱜ ᱫᱟᱹᱵᱤ, ᱟᱵᱚ ᱟᱹᱰᱤ ᱩᱥᱟᱹᱨᱟ ᱡᱟᱛᱮ ᱥᱟᱱᱛᱟᱲᱤ ᱮᱰᱩᱠᱮᱥᱚᱱ ᱵᱳᱨᱰ ᱱᱚᱣᱟ ᱛᱮᱭᱟᱨᱚᱜ ᱢᱟ, ᱜᱚᱴᱷᱚᱱᱚᱜ ᱢᱟ᱾ ᱱᱚᱣᱟ ᱞᱟᱹᱜᱤᱫ ᱛᱮ ᱫᱟᱨᱟᱭ ᱠᱟᱱ 17 ᱮᱯᱨᱤᱞ ᱠᱷᱚᱱ ᱚᱱᱤᱨᱫᱤᱥᱴᱚ ᱠᱟᱞ ᱵᱟᱝ ᱦᱟᱹᱴᱤᱧ ᱢᱮᱫᱤᱱᱯᱩᱨ ᱡᱮᱞᱟ, ᱡᱷᱟᱲᱜᱨᱟᱢ ᱡᱮᱞᱟ ᱥᱟᱱᱟᱢ ᱠᱚᱛᱮ ᱰᱤᱮᱢ ᱜᱷᱮᱨᱟᱣ ᱠᱟᱹᱢᱤ ᱦᱚᱨᱟ ᱵᱚᱱ ᱥᱟᱵ ᱟᱠᱟᱫᱟ᱾ ᱱᱚᱣᱟ ᱟᱵᱚᱣᱟᱜ ᱰᱤᱮᱢ ᱛᱟᱞᱟᱛᱮ ᱥᱤᱠᱠᱷᱟ ᱵᱤᱵᱷᱟᱜᱽ ᱨᱮ, ᱥᱤᱠᱠᱷᱟ ᱯᱚᱨᱥᱚᱫ ᱨᱮ ᱟᱵᱚᱣᱟᱜ ᱠᱟᱛᱷᱟ ᱪᱟᱞᱟᱜᱼᱟ᱾ ᱩᱥᱟᱹᱨᱟ ᱜᱮ ᱡᱟᱛᱮ ᱱᱚᱣᱟ ᱥᱟᱱᱛᱟᱲᱤ ᱮᱰᱩᱠᱮᱥᱚᱱ ᱵᱳᱨᱰ ᱛᱮᱭᱟᱨᱚᱜᱼᱟ, ᱥᱟᱶ ᱥᱟᱶᱛᱮ ᱟᱨᱦᱚᱸ ᱟᱭᱢᱟ ᱜᱚᱴᱟᱝ ᱥᱟᱶᱛᱟ ᱨᱮᱱᱟᱜ ᱟᱱᱟᱴ ᱠᱚ ᱢᱮᱱᱟᱜᱼᱟ, ᱚᱱᱟ ᱠᱚᱦᱚᱸ ᱯᱩᱨᱟᱹᱜ ᱢᱟ, ᱥᱚᱢᱟᱫᱷᱟᱱᱚᱜ ᱢᱟ, ᱥᱚᱞᱦᱮᱜ ᱢᱟ᱾ ᱱᱚᱣᱟ ᱫᱤᱥᱟᱹ ᱠᱟᱛᱮ ᱜᱮ 17 ᱮᱯᱨᱤᱞ ᱠᱷᱚᱱ ᱚᱱᱤᱨᱫᱤᱥᱴᱚ ᱠᱟᱞ ᱰᱤᱮᱢ ᱜᱷᱮᱨᱟᱣ ᱱᱚᱣᱟ ᱠᱟᱹᱢᱤ ᱦᱚᱨᱟ ᱥᱟᱨ ᱥᱟᱹᱜᱩᱱ ᱞᱟᱹᱜᱤᱫ ᱛᱮ ᱛᱮᱦᱮᱧ ᱡᱷᱟᱲᱜᱨᱟᱢ ᱡᱮᱞᱟ ᱛᱟᱹᱨᱤ ᱨᱮ ᱢᱮᱱᱟᱜ ᱤᱨᱟᱹᱞ ᱜᱚᱴᱟᱝ ᱢᱩᱞᱩᱠ ᱠᱚ, ᱢᱩᱞᱩᱠ ᱛᱟᱹᱨᱤ ᱨᱮ ᱢᱮᱱᱟᱜ ᱯᱤᱲ ᱵᱟᱵᱟ ᱠᱚ, ᱢᱟᱹᱡᱷᱤ ᱵᱟᱵᱟ ᱠᱚ ᱟᱛᱮ ᱛᱮᱦᱮᱧᱟᱜ ᱱᱚᱣᱟ ᱜᱟᱞᱢᱟᱨᱟᱣ ᱥᱟᱨ ᱥᱟᱹᱜᱩᱱ ᱮᱱᱟ᱾ ᱥᱟᱱᱟᱢ ᱠᱚᱣᱟᱜ ᱥᱟᱹᱦᱤ ᱡᱩᱦᱤ ᱱᱚᱣᱟ ᱨᱮ ᱜᱚᱲᱚ ᱥᱚᱯᱚᱦᱚᱫ ᱛᱟᱦᱮᱱ ᱛᱟᱵᱚᱱᱟ᱾ ᱫᱚᱢᱮᱞ ᱫᱚᱢᱮᱞ ᱟᱛᱳ ᱚᱲᱟᱜ ᱠᱷᱚᱱ ᱜᱚ ᱵᱟᱵᱟ, ᱵᱚᱭᱦᱟ ᱢᱤᱥᱤ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱯᱟᱨᱜᱟᱱᱟ ᱵᱟᱵᱟ, ᱯᱟᱨᱜᱟᱱᱟ ᱟᱭᱳ ᱠᱚ ᱛᱮᱦᱮᱧ ᱱᱚᱣᱟ ᱠᱟᱹᱢᱤ ᱨᱮᱠᱚ ᱜᱚᱲᱚ ᱛᱟᱵᱚᱱᱟ᱾ ᱥᱟᱶ ᱥᱟᱶᱛᱮ ᱱᱮᱦᱚᱨ ᱛᱟᱦᱮᱱᱟ ᱯᱟᱹᱴᱷᱩᱣᱟᱹ ᱵᱟᱹᱵᱩ ᱢᱟᱹᱭ ᱛᱟᱠᱚ ᱴᱷᱮᱱ, ᱥᱟᱱᱛᱟᱲᱤ ᱢᱤᱰᱤᱭᱟᱢ ᱛᱮ ᱚᱞᱚᱜ ᱠᱟᱱ, ᱥᱮᱪᱮᱫᱚᱜ ᱠᱟᱱ ᱥᱟᱶ ᱥᱟᱶᱛᱮ ᱮᱴᱟᱜ ᱢᱤᱰᱤᱭᱟᱢ ᱛᱮᱠᱚ ᱥᱮᱪᱮᱫᱚᱜ ᱠᱟᱱ, ᱚᱞᱚᱜᱚᱜ ᱠᱟᱱ, ᱩᱱᱠᱩ ᱠᱚᱴᱷᱮᱱ ᱦᱚᱸ ᱱᱮᱦᱚᱨ ᱛᱟᱦᱮᱱᱟ, ᱥᱟᱱᱛᱟᱲᱤ ᱢᱤᱰᱤᱭᱟᱢ ᱡᱤᱭᱟᱹᱲ ᱫᱚᱦᱚ ᱞᱟᱹᱜᱤᱫ ᱛᱮ, ᱥᱟᱱᱛᱟᱲᱤ ᱯᱟᱹᱨᱥᱤ ᱡᱤᱭᱟᱹᱲ ᱫᱚᱦᱚ ᱞᱟᱹᱜᱤᱫ ᱛᱮ ᱛᱮᱦᱮᱧ 8 ᱟᱱᱟᱜ ᱛᱷᱚᱠ ᱨᱮ ᱥᱟᱱᱛᱟᱲᱤ ᱯᱟᱹᱨᱥᱤ ᱥᱮᱞᱮᱫ ᱠᱟᱛᱮ ᱟᱵᱚ ᱱᱚᱣᱟ ᱚᱞᱚᱜ ᱯᱟᱲᱦᱟᱣ ᱵᱚᱱ ᱧᱟᱢ ᱠᱮᱫᱟ, ᱱᱚᱣᱟ ᱡᱟᱛᱮ ᱡᱟᱭᱡᱩᱜᱽ ᱡᱤᱭᱟᱹᱲ ᱛᱟᱦᱮᱱ ᱢᱟ, ᱱᱚᱣᱟ ᱞᱟᱹᱜᱤᱫ ᱛᱮᱜᱮ ᱟᱵᱚ ᱛᱮᱦᱮᱧ ᱱᱚᱣᱟ ᱜᱟᱞᱢᱟᱨᱟᱣ ᱛᱮᱦᱮᱧ ᱥᱟᱹᱠᱷᱤ ᱥᱚᱵᱷᱟ ᱦᱩᱭᱱᱟ᱾ ᱥᱟᱱᱟᱢ ᱠᱚ ᱛᱮᱜᱮ ᱟᱵᱚ ᱵᱚᱱ ᱥᱟᱨ ᱥᱟᱹᱜᱩᱱᱟ, ᱱᱚᱣᱟ ᱜᱮ ᱱᱮᱦᱚᱨ ᱛᱟᱦᱮᱱᱟ᱾ ᱫᱤᱥᱚᱢ ᱨᱮᱱ ᱜᱚ ᱵᱟᱵᱟ ᱵᱚᱭᱦᱟ ᱢᱤᱥᱤ ᱡᱟᱦᱟᱸᱭ ᱱᱚᱣᱟ ᱥᱟᱸᱫᱮᱥ ᱯᱮ ᱟᱸᱡᱚᱢᱮᱫ ᱛᱟᱵᱚᱱᱟ, ᱧᱮᱞ ᱮᱫᱟ ᱯᱮ, ᱥᱟᱱᱟᱢ ᱠᱚᱜᱮ ᱱᱮᱰᱟ ᱢᱟᱦᱟ ᱛᱮ ᱥᱟᱹᱡ ᱥᱟᱯᱲᱟᱣ ᱠᱟᱛᱮ ᱡᱟᱹᱛᱤᱭᱟᱹᱨᱤ ᱥᱟᱯᱟᱵ ᱟᱜᱼᱥᱟᱨ, ᱠᱟᱹᱯᱤ, ᱛᱩᱢᱫᱟᱜ, ᱴᱟᱢᱟᱠ, ᱨᱮᱜᱽᱲᱟ, ᱪᱩᱲᱪᱩᱲᱤ, ᱜᱷᱩᱲᱤ ᱟᱛᱮ ᱫᱚᱢᱮᱞ ᱫᱚᱢᱮᱞ ᱡᱷᱟᱲᱜᱨᱟᱢ ᱰᱤᱮᱢ ᱚᱯᱷᱤᱥ ᱱᱚᱰᱮ ᱜᱷᱮᱨᱟᱣ ᱵᱚᱱ ᱥᱮᱴᱮᱨᱚᱜ ᱢᱟ, ᱱᱚᱣᱟ ᱱᱮᱦᱚᱨ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱡᱚᱦᱟᱨ ᱪᱟᱞ ᱠᱟᱛᱮ ᱛᱮᱦᱮᱧ ᱱᱚᱣᱟ ᱥᱟᱸᱫᱮᱥ ᱥᱮ ᱱᱚᱣᱟ ᱠᱷᱚᱵᱚᱨ ᱟᱯᱮ ᱠᱚᱴᱷᱮᱱ ᱱᱚᱣᱟ ᱩᱪᱷᱟᱹᱱ ᱥᱟᱹᱨᱤᱱᱟ᱾ ᱢᱟ ᱮᱱᱠᱷᱟᱱ ᱡᱚᱦᱟᱨ᱾